ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱢᱟ ᱵᱚᱱ ᱧᱮᱞ ᱧᱟᱢ ᱜᱚᱫ ᱞᱟᱹᱜᱤᱫ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱜᱽᱞᱤ ᱡᱮᱞᱟ ᱠᱩᱢᱩᱴ ᱠᱚᱣᱟᱜ ᱠᱩᱨᱩᱢᱩᱴᱩ ᱛᱮ ᱛᱮᱦᱮᱧ ᱤᱝᱨᱮᱡᱤ 30/7/21 ᱥᱩᱠᱨᱵᱟᱨ ᱚᱨᱛᱷᱟᱛ ᱡᱟᱹᱨᱩᱢ ᱢᱟᱦᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱚᱝᱜᱚ ᱦᱩᱜᱽᱞᱤ ᱡᱮᱞᱟ ᱠᱩᱢᱩᱴ ᱠᱚᱣᱟᱜ ᱠᱩᱨᱩᱢᱩᱴᱩ ᱛᱮ ᱦᱩᱜᱽᱞᱤ ᱡᱮᱞᱟ ᱥᱟᱥᱚᱠ ᱴᱷᱮᱱ ᱟᱹᱰᱤ ᱠᱟᱡᱟᱠ ᱥᱟᱺᱦᱤᱡ ᱢᱟᱨᱛᱮ ᱰᱮᱯᱩᱴᱮᱥᱚᱱ ᱠᱚ ᱮᱢ ᱥᱟᱹᱛ ᱠᱮᱫᱟ᱾ ᱛᱟᱦᱮᱸ ᱠᱟᱱᱟ ᱠᱚ ᱯᱚᱪᱷᱤᱢ ᱵᱚᱝᱜᱚ ᱯᱚᱱᱚᱛ ᱡᱚᱜᱚ ᱯᱟᱨᱜᱟᱱᱟ ᱵᱟᱵᱟ ᱟᱨ ᱚᱱᱟ ᱥᱟᱶᱛᱮ ᱦᱩᱜᱽᱞᱤ ᱡᱮᱞᱟ ᱯᱟᱨᱜᱟᱱᱟ ᱦᱚᱸ ᱠᱟᱱᱟᱭ ᱢᱟᱱᱚᱛᱟᱱ ᱨᱟᱡᱮᱱᱫᱨᱚᱱᱟᱛᱷ ᱢᱩᱨᱢᱩ, ᱛᱟᱦᱮᱸ ᱠᱟᱱᱟᱭ ᱦᱩᱜᱽᱞᱤ ᱡᱮᱞᱟ ᱜᱚᱰᱮᱛ ᱢᱟᱱᱚᱛᱟᱱ ᱠᱟᱨᱛᱤᱠ ᱴᱩᱰᱩ, ᱛᱟᱦᱮᱸ ᱠᱟᱱᱟᱭ ᱦᱩᱜᱽᱞᱤ ᱡᱮᱞᱟ ᱡᱚᱜᱚ ᱯᱟᱨᱜᱟᱱᱟ ᱵᱟᱵᱟ ᱢᱟᱱᱚᱛᱟᱱ ᱥᱩᱱᱟᱨᱟᱢ ᱦᱮᱢᱵᱨᱚᱢ, ᱛᱟᱦᱮᱸ ᱠᱟᱱᱟᱭ ᱢᱚᱝᱜᱽᱨᱟ ᱢᱩᱞᱩᱠ ᱯᱟᱨᱜᱟᱱᱟ ᱵᱟᱵᱟ ᱢᱟᱱᱚᱛᱟᱱ ᱱᱚᱢᱨᱚᱪᱚᱨᱚᱱ ᱦᱟᱸᱥᱫᱟ, ᱛᱟᱦᱮᱸ ᱠᱟᱱᱟᱭ ᱯᱟᱺᱰᱩᱣᱟᱹ ᱢᱩᱞᱩᱠ ᱯᱟᱨᱜᱟᱱᱟ ᱵᱟᱵᱟ ᱢᱟᱱᱚᱛᱟᱱ ᱡᱚᱜᱚᱱᱱᱟᱛᱷ ᱴᱩᱰᱩ, ᱛᱟᱦᱮᱸ ᱠᱟᱱᱟᱭ ᱥᱚᱯᱛᱚᱜᱨᱟᱢ ᱯᱤᱨ ᱯᱟᱨᱜᱟᱱᱟ ᱵᱟᱵᱟ ᱢᱟᱱᱚᱛᱟᱱ ᱵᱟᱵᱞᱩ ᱢᱩᱨᱢᱩ, ᱟᱨ ᱛᱟᱦᱮᱸ ᱠᱟᱱᱟᱭ ᱵᱚᱲᱚ ᱥᱚᱨᱥᱟ ᱥᱟᱶᱛᱟᱞᱤ ᱢᱤᱰᱤᱭᱟᱢ ᱦᱟᱭ ᱥᱠᱩᱞ ᱨᱮᱱ ᱵᱷᱚᱞᱮᱱᱴᱤᱭᱟᱨ ᱢᱟᱪᱮᱛ ᱢᱟᱱᱚᱛᱟᱱ ᱥᱚᱱᱟᱛᱚᱱ ᱢᱩᱨᱢᱩ ᱥᱟᱶᱛᱮ ᱟᱨᱦᱚᱸ ᱯᱟᱨᱜᱟᱱᱟ ᱵᱟᱵᱟ ᱠᱚ ᱠᱚ ᱛᱟᱦᱮᱸ ᱠᱟᱱ ᱜᱮᱭᱟ᱾ ᱢᱟ ᱮᱱᱠᱷᱟᱱ ᱚᱱᱟ ᱨᱮᱱᱟᱜ ᱪᱤᱛᱟᱹᱨ ᱠᱚᱵᱚᱱ ᱧᱮᱞ ᱧᱟᱢ ᱜᱚᱫ ᱞᱟᱹᱜᱤᱫ᱾ ᱢᱟ ᱮᱱᱠᱷᱟᱱ ᱢᱮᱱᱟᱜ ᱠᱟᱜ ᱠᱚᱣᱟ ᱦᱩᱜᱽᱞᱤ ᱡᱮᱞᱟ ᱯᱟᱨᱜᱟᱱᱟ ᱢᱟᱱᱚᱛᱟᱱ ᱨᱟᱡᱮᱱᱫᱨᱚ ᱢᱩᱨᱢᱩ, ᱦᱩᱜᱽᱞᱤ ᱡᱮᱞᱟ ᱜᱚᱰᱮᱛ ᱠᱟᱨᱛᱤᱠ ᱴᱩᱰᱩ, ᱦᱩᱜᱽᱞᱤ ᱡᱮᱞᱟ ᱡᱚᱜᱚ ᱯᱟᱨᱜᱟᱱᱟ ᱥᱩᱱᱟᱨᱟᱢ ᱦᱮᱢᱵᱨᱚᱢ, ᱢᱚᱝᱜᱽᱨᱟ ᱢᱩᱞᱩᱠ ᱯᱟᱨᱜᱟᱱᱟ ᱱᱚᱨᱢᱚᱪᱚᱨᱚᱱ ᱦᱟᱸᱥᱫᱟ, ᱯᱟᱺᱰᱩᱣᱟᱹ ᱢᱩᱞᱩᱠ ᱯᱟᱨᱜᱟᱱᱟ ᱡᱚᱜᱚᱱᱱᱟᱛᱷ ᱴᱩᱰᱩ ᱥᱟᱶᱛᱮ ᱥᱚᱯᱛᱚᱜᱨᱟᱢ ᱯᱤᱨ ᱯᱟᱨᱜᱟᱱᱟ ᱵᱟᱵᱩᱞᱟᱞ ᱢᱩᱨᱢᱩ ᱦᱚᱸ ᱢᱮᱱᱟᱜ ᱠᱟᱫᱮᱭᱟ᱾ ᱚᱱᱟ ᱪᱤᱛᱟᱹᱨ ᱜᱮᱵᱚᱱ ᱧᱮᱞ ᱧᱟᱢ ᱜᱚᱫ ᱠᱮᱫᱟ᱾ ᱢᱟ ᱮᱱᱠᱷᱟᱱ ᱱᱤᱛᱚᱜ ᱫᱚ ᱰᱤᱮᱢ ᱰᱮᱯᱩᱴᱮᱥᱚᱱ ᱨᱮ ᱡᱟᱦᱟᱸ ᱠᱟᱜᱚᱡᱽ ᱥᱟᱠᱟᱢ ᱠᱚ ᱮᱢ ᱠᱮᱫᱟ, ᱚᱱᱟ ᱨᱮᱱᱟᱜ ᱵᱚᱱ ᱧᱮᱞ ᱧᱟᱢ ᱮᱫᱟ, ᱚᱱᱟ ᱠᱚ ᱨᱤᱥᱤᱵᱷ ᱠᱟᱫᱟ, ᱚᱱᱟ ᱪᱮᱫ ᱠᱚ ᱫᱟᱹᱵᱤ, ᱚᱱᱟ ᱠᱚ ᱮᱢ ᱟᱠᱟᱫᱟ, ᱚᱱᱟ ᱨᱮᱜᱮ ᱡᱷᱚᱛᱚ ᱠᱚ ᱢᱮᱱᱟᱜ ᱟᱠᱟᱫᱟ᱾ ᱟᱨ ᱚᱱᱟ ᱨᱤᱥᱤᱵᱷ ᱦᱚᱸᱠᱚ, ᱨᱤᱥᱤᱵᱷ ᱠᱚᱯᱤ ᱠᱚ ᱟᱛᱟᱝ ᱠᱟᱜ ᱛᱟᱵᱚᱱᱟ ᱟᱵᱚᱨᱮᱱ ᱡᱮᱞᱟ ᱯᱟᱨᱜᱟᱱᱟ ᱵᱟᱵᱟ, ᱦᱩᱜᱽᱞᱤ ᱡᱮᱞᱟ ᱯᱟᱨᱜᱟᱱᱟ ᱵᱟᱵᱟ ᱠᱚ᱾ ᱮᱱᱠᱷᱟᱱ ᱚᱱᱟ ᱪᱤᱛᱟᱹᱨ ᱵᱚᱱ ᱧᱮᱞ ᱧᱟᱢ ᱜᱚᱫ ᱞᱟᱹᱜᱤᱫ ᱠᱮᱫᱟ᱾ ᱱᱤᱛᱚᱜ ᱫᱚᱵᱚᱱ ᱟᱸᱡᱚᱢ ᱜᱚᱫ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱪᱷᱤᱢ ᱵᱚᱝᱜᱚ ᱯᱚᱱᱚᱛ ᱡᱚᱜᱚ ᱯᱟᱨᱜᱟᱱᱟ ᱵᱟᱵᱟ ᱥᱟᱶᱛᱮ ᱦᱩᱜᱽᱞᱤ ᱡᱮᱞᱟ ᱯᱟᱨᱜᱟᱱᱟ ᱵᱟᱵᱟ ᱪᱮᱫ ᱮ ᱞᱟᱹᱭ ᱠᱮᱫ ᱛᱟᱵᱚᱱᱟᱭ ᱚᱱᱟ ᱰᱮᱯᱩᱴᱮᱥᱚᱱ ᱨᱮ ᱦᱩᱜᱽᱞᱤ ᱡᱮᱞᱟ ᱥᱟᱥᱚᱠ ᱴᱷᱮᱱ, ᱟᱨ ᱚᱱᱟ ᱠᱚᱜᱮ ᱵᱚᱱ ᱟᱸᱡᱚᱢ ᱜᱚᱫ ᱞᱟᱹᱜᱤᱫ᱾ ᱡᱚᱦᱟᱨ ᱜᱮ ᱥᱟᱱᱟᱢ ᱠᱚᱜᱮ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱜᱽᱞᱤ ᱡᱮᱞᱟ ᱯᱟᱦᱴᱟ ᱠᱷᱚᱱ ᱛᱮᱦᱮᱧ ᱦᱩᱜᱽᱞᱤ ᱡᱮᱞᱟ ᱨᱤᱱᱤᱡ ᱰᱤᱮᱢ ᱴᱷᱮᱱ ᱢᱟᱨᱛᱮ ᱰᱮᱯᱩᱴᱮᱥᱚᱱ ᱞᱮ ᱦᱮᱡ ᱞᱮᱱᱟ᱾ ᱟᱫᱚ ᱱᱚᱣᱟ ᱢᱟᱨᱛᱮ ᱰᱮᱯᱩᱴᱮᱥᱚᱱ ᱨᱮᱱ ᱦᱮᱡ ᱥᱮᱴᱮᱨ ᱟᱠᱟᱱ ᱟᱵᱚ ᱦᱩᱜᱽᱞᱤ ᱡᱮᱞᱟ ᱨᱮᱱᱟᱜ ᱵᱤᱵᱷᱤᱱᱱᱚ ᱢᱩᱞᱩᱠ ᱨᱮᱱ ᱢᱩᱞᱩᱠ ᱯᱟᱨᱜᱟᱱᱟ ᱵᱟᱵᱟ ᱠᱚ ᱢᱮᱱᱟᱜ ᱠᱚᱣᱟ᱾ ᱱᱚᱛᱮ ᱯᱟᱹᱰᱩ ᱢᱩᱞᱩᱠ ᱯᱟᱨᱜᱟᱱᱟ ᱵᱟᱵᱟ ᱢᱮᱱᱟᱭᱟ, ᱢᱚᱜᱽᱨᱟ ᱢᱩᱞᱩᱠ ᱯᱟᱨᱜᱟᱱᱟ ᱵᱟᱵᱟ ᱢᱮᱱᱟᱭᱟ, ᱱᱟᱛᱮ ᱫᱷᱚᱱᱮᱠᱷᱟᱞᱤ ᱢᱩᱞᱩᱠ ᱯᱟᱨᱜᱟᱱᱟ ᱵᱟᱵᱟ ᱢᱮᱱᱟᱭᱟ, ᱥᱟᱶᱛᱮ ᱢᱤᱫ ᱵᱟᱨ ᱯᱟᱨᱜᱟᱱᱟ ᱠᱚᱠᱚ ᱥᱚᱦᱚᱨ ᱥᱮᱴᱮᱨ ᱟᱠᱟᱱᱟ᱾ ᱟᱫᱚ ᱛᱮᱦᱮᱧ ᱡᱟᱦᱟᱸ ᱵᱟᱠᱷᱨᱟᱛᱮ ᱰᱤᱮᱢ ᱴᱷᱮᱱ ᱞᱮ ᱦᱮᱡ ᱟᱠᱟᱱ ᱫᱚ, ᱚᱱᱟ ᱨᱮᱱᱟᱜ ᱫᱚ ᱟᱵᱚ ᱦᱩᱜᱽᱞᱤ ᱡᱮᱞᱟ ᱨᱮᱱᱟᱜ ᱯᱨᱚᱛᱛᱮᱠᱴᱟ ᱢᱩᱞᱩᱠ ᱨᱮ ᱡᱟᱦᱟᱸ ᱟᱹᱫᱤᱵᱟᱹᱥᱤ ᱥᱟᱱᱛᱟᱲ ᱠᱚᱣᱟᱜ ᱡᱟᱦᱟᱸ ᱚᱡᱮ ᱠᱚ ᱢᱮᱱᱟᱜᱼᱟ, ᱚᱱᱟ ᱚᱡᱮ ᱠᱚ ᱥᱚᱢᱟᱫᱷᱟᱱ ᱞᱟᱹᱜᱤᱫ ᱛᱮᱜᱮ ᱛᱮᱦᱮᱧ 22 ᱫᱚᱯᱷᱟ ᱫᱟᱹᱵᱤ ᱟᱛᱮᱫ ᱛᱮᱦᱮᱧ ᱱᱚᱣᱟ ᱰᱤᱮᱢ ᱫᱷᱤᱨ ᱢᱚᱱᱮᱛᱮ 22 ᱫᱚᱯᱷᱟ ᱫᱟᱹᱵᱤ ᱯᱟᱲᱦᱟᱣ ᱠᱟᱛᱮᱫ ᱞᱮ ᱟᱸᱡᱚᱢ ᱟᱫᱮᱭᱟ᱾ ᱟᱨ ᱚᱱᱟ ᱞᱮᱠᱟᱛᱮ ᱟᱸᱡᱚᱢ ᱦᱚᱸᱭ ᱟᱸᱡᱚᱢ ᱟᱠᱟᱫᱟ᱾ ᱟᱨ ᱚᱱᱟ ᱫᱟᱹᱵᱤ ᱞᱮᱠᱟᱛᱮ ᱡᱟᱦᱟᱸ ᱟᱵᱚᱣᱟᱜ ᱞᱟᱹᱭ ᱛᱮᱱᱟᱜ ᱫᱚ ᱩᱱᱤ ᱴᱷᱮᱱ ᱥᱚᱫᱚᱨ ᱦᱩᱭ ᱞᱮᱱᱟ᱾ ᱥᱚᱫᱚᱨ ᱫᱚ ᱡᱟᱦᱟᱸ ᱫᱟᱹᱵᱤ ᱛᱟᱦᱮᱸ ᱞᱮᱱᱟ, ᱯᱳᱭᱞᱳ ᱫᱟᱹᱵᱤ ᱫᱚ ᱟᱵᱚᱣᱟᱜ ᱛᱟᱦᱮᱸ ᱞᱮᱱᱟ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱵᱚᱭᱤᱡ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢ ᱟᱨ ᱯᱚᱱᱚᱛ ᱯᱟᱨᱜᱟᱱᱟ ᱵᱟᱵᱟ ᱨᱚᱵᱤᱱ ᱴᱩᱰᱩᱣᱟᱜ ᱟᱹᱭᱩᱨ ᱛᱮ ᱦᱩᱜᱽᱞᱤ ᱡᱮᱞᱟ ᱨᱮᱦᱚᱸ ᱟᱞᱮ ᱞᱮ ᱠᱟᱹᱢᱤ ᱠᱟᱹᱥᱱᱤᱭᱮᱫᱟ᱾ ᱟᱫᱚ ᱱᱚᱰᱮ ᱪᱟᱞᱟᱣᱮᱱ ᱡᱟᱦᱟᱸ ᱱᱚᱣᱟ ᱵᱚᱨᱛᱚᱢᱟᱱ ᱥᱚᱨᱠᱟᱨ ᱡᱟᱦᱟᱸᱭ ᱞᱟᱹᱭ ᱞᱮᱫᱟ, ᱱᱩᱠᱩ ᱱᱟᱭᱠᱮ ᱵᱟᱵᱟ ᱠᱚᱣᱟᱜ ᱡᱟᱦᱟᱸ ᱥᱟᱢᱢᱟᱱᱤᱠ ᱵᱷᱟᱛᱟ ᱱᱤᱛ ᱯᱚᱨᱡᱚᱱᱛᱚ ᱚᱱᱟ ᱦᱚᱸ ᱵᱟᱝ ᱪᱟᱹᱞᱩ ᱟᱠᱟᱱᱟ᱾ ᱚᱱᱟ ᱡᱟᱛᱮ ᱪᱟᱹᱞᱩᱜ ᱢᱟ, ᱚᱱᱟ ᱥᱟᱶᱛᱮ ᱢᱟᱹᱡᱷᱤ, ᱜᱚᱰᱮᱛ, ᱡᱚᱜᱽ ᱢᱟᱹᱡᱷᱤ, ᱱᱟᱭᱠᱮ, ᱯᱟᱨᱟᱱᱤᱠ, ᱢᱚᱬᱮ ᱢᱟᱯᱟᱧᱡᱷᱤ ᱡᱟᱛᱮ ᱵᱷᱟᱛᱟ ᱠᱚ ᱧᱟᱢ ᱢᱟ, ᱥᱟᱢᱢᱟᱱᱤᱠ ᱵᱷᱟᱛᱟ, ᱱᱚᱣᱟ ᱦᱚᱸ ᱫᱟᱹᱵᱤ ᱢᱮᱱᱟᱜᱼᱟ᱾ ᱚᱱᱟ ᱥᱟᱶᱛᱮ ᱟᱵᱚ ᱦᱩᱜᱽᱞᱤ ᱡᱮᱞᱟ ᱨᱮ ᱡᱟᱦᱟᱸ ᱯᱨᱟᱭᱢᱟᱨᱤ ᱥᱠᱩᱞ ᱨᱮ 15ᱴᱤ ᱥᱠᱩᱞ, ᱢᱮᱱᱠᱷᱟᱱ 15ᱴᱤ ᱥᱠᱩᱞ ᱱᱤᱛ ᱫᱷᱟᱹᱵᱤᱡ ᱛᱮ ᱦᱟᱹᱯᱤᱫ ᱟᱠᱟᱱᱟ, ᱴᱤᱪᱟᱨ ᱠᱚ ᱴᱷᱤᱠ ᱥᱟᱺᱦᱤᱡ ᱵᱟᱹᱱᱩᱜ ᱠᱚᱣᱟ᱾ ᱚᱱᱟ ᱥᱟᱶᱛᱮ ᱱᱩᱠᱩ ᱢᱟᱪᱮᱫ ᱢᱟᱪᱮᱛᱟᱹᱱᱤ ᱠᱚ ᱵᱟᱠᱚ ᱱᱤᱭᱳᱜᱽ ᱟᱠᱟᱱᱟ᱾ ᱟᱨ ᱚᱱᱟ ᱞᱮᱠᱟᱛᱮ ᱥᱠᱩᱞ ᱠᱚᱦᱚᱸ ᱱᱤᱛᱚᱜ ᱞᱚᱠᱰᱟᱣᱩᱱ ᱦᱩᱭ ᱟᱠᱟᱱ ᱨᱮᱦᱚᱸ, ᱢᱮᱱᱠᱷᱟᱱ ᱥᱠᱩᱞ ᱠᱚ, ᱟᱵᱚ ᱥᱟᱱᱛᱟᱞᱤ ᱢᱤᱰᱤᱭᱟᱢ ᱥᱠᱩᱞ ᱠᱚ ᱨᱮᱱᱟᱜ ᱚᱵᱚᱥᱛᱷᱟ ᱫᱚ ᱟᱹᱰᱤ ᱠᱷᱟᱨᱟᱯ ᱜᱮ᱾ ᱚᱱᱟ ᱞᱟᱹᱭ ᱥᱚᱫᱚᱨ ᱦᱩᱭᱱᱟ᱾ ᱚᱱᱟ ᱥᱟᱶᱛᱮ ᱦᱩᱜᱽᱞᱤ ᱡᱮᱞᱟ ᱨᱮ ᱢᱤᱫᱴᱟᱝ ᱜᱮ ᱩᱪᱪᱚ ᱢᱟᱫᱽᱫᱷᱚᱢᱤᱠ ᱥᱠᱩᱞ ᱵᱚ ᱧᱟᱢ ᱟᱠᱟᱫᱟ, ᱚᱱᱟ ᱫᱚ ᱵᱚᱨᱚ ᱥᱚᱨᱥᱟ ᱦᱟᱭ ᱥᱠᱩᱞ᱾ ᱟᱫᱚ ᱚᱱᱟ ᱵᱚᱨᱚ ᱥᱚᱨᱥᱟ ᱦᱟᱭ ᱥᱠᱩᱞ ᱨᱮ ᱡᱟᱦᱟᱸ ᱜᱟᱨᱞᱥ ᱦᱳᱥᱴᱮᱞ ᱦᱩᱭ ᱟᱠᱟᱱᱟ, ᱢᱮᱱᱠᱷᱟᱱ ᱟᱵᱚ ᱡᱟᱦᱟᱸ ᱵᱚᱭᱮᱡᱽ ᱦᱳᱥᱴᱮᱞ ᱞᱟᱹᱜᱤᱫ ᱡᱟᱦᱟᱸ ᱫᱟᱹᱵᱤ ᱵᱚᱱ ᱫᱚᱦᱚ ᱟᱠᱟᱫᱟ, ᱚᱱᱟ ᱱᱤᱛ ᱯᱚᱨᱡᱚᱱᱛᱚ ᱵᱟᱝ ᱠᱟᱨᱡᱚᱠᱚᱨᱤ ᱟᱠᱟᱱᱟ᱾ ᱚᱱᱟ ᱫᱟᱹᱵᱤ ᱡᱟᱛᱮ ᱵᱚᱭᱮᱡᱽ ᱦᱳᱥᱴᱮᱞ ᱞᱚᱜᱚᱱ ᱛᱮ ᱦᱩᱭᱩᱜ ᱢᱟ ᱟᱨ ᱥᱠᱩᱞ ᱨᱮᱱᱟᱜ ᱰᱮᱵᱷᱞᱚᱯ ᱦᱩᱭᱩᱜ ᱢᱟ᱾ ᱥᱠᱩᱞ ᱦᱚᱸ ᱱᱤᱛ ᱯᱚᱨᱡᱚᱱᱛᱚ ᱥᱠᱩᱞ ᱚᱲᱟᱜ ᱠᱚ ᱵᱟᱹᱱᱩᱜᱼᱟ, ᱯᱮᱭᱟ ᱚᱲᱟᱜ ᱟᱨ ᱢᱤᱫᱴᱟᱝ ᱠᱤᱪᱮᱱ ᱨᱩᱢ ᱛᱮ ᱱᱚᱣᱟ ᱥᱠᱩᱞ ᱪᱟᱞᱟᱜ ᱠᱟᱱᱟ, ᱩᱪᱪᱚ ᱢᱟᱫᱽᱫᱷᱚᱢᱤᱠ ᱥᱠᱩᱞ ᱥᱟᱱᱛᱟᱞᱤ ᱢᱤᱰᱤᱭᱟᱢ, ᱚᱱᱟ ᱡᱟᱛᱮ ᱨᱩᱢ ᱠᱚ ᱟᱨᱦᱚᱸ ᱵᱟᱹᱲᱛᱤᱜ ᱢᱟ, ᱚᱱᱟ ᱞᱟᱹᱜᱤᱫ ᱛᱮᱦᱚᱸ ᱱᱮᱦᱚᱨ ᱦᱩᱭᱮᱱᱟ᱾ ᱚᱱᱟ ᱥᱟᱶᱛᱮ ᱟᱵᱚᱣᱟᱜ ᱦᱩᱜᱽᱞᱤ ᱡᱮᱞᱟ ᱨᱮᱱᱟᱜ ᱛᱤᱱᱟᱹᱜ ITDP block ᱠᱚ ᱢᱮᱱᱟᱜᱼᱟ, ᱯᱨᱚᱛᱛᱮᱠᱴᱟ ITDP block ᱨᱮ ᱟᱵᱚᱣᱟᱜ ᱨᱟᱥᱛᱟ ᱜᱷᱟᱴ, ᱟᱵᱚᱣᱟᱜ ᱢᱟᱨᱜᱷᱟᱴᱤ ᱠᱚ, ᱟᱵᱚᱣᱟᱜ ᱡᱟᱦᱮᱨ ᱛᱷᱟᱱ ᱠᱚ ᱡᱟᱛᱮ ᱨᱚᱠᱠᱷᱚᱱᱟ ᱵᱮᱠᱠᱷᱚᱱ ᱯᱟᱹᱪᱤᱞ ᱜᱷᱮᱨᱟᱣ ᱦᱩᱭᱩᱜ ᱢᱟ, ᱥᱟᱶᱛᱮ ᱨᱮᱠᱚᱨᱰᱮᱰ ᱦᱩᱭᱩᱜ ᱢᱟ, ᱱᱚᱣᱟ ᱦᱚᱸ ᱟᱵᱚᱣᱟᱜ ᱫᱟᱹᱵᱤ ᱥᱚᱱᱚᱛ ᱨᱮ ᱛᱟᱦᱮᱸ ᱞᱮᱱᱟ᱾ ᱚᱱᱟ ᱥᱟᱶᱛᱮ ᱡᱟᱦᱟᱸ ᱠᱚ ᱛᱟᱦᱮᱸ ᱞᱮᱱᱟ, ᱚᱱᱟ ᱫᱚ ᱦᱩᱭᱩᱜ ᱠᱟᱱᱟ, ᱟᱵᱚ ᱦᱩᱜᱽᱞᱤ ᱡᱮᱞᱟ ᱨᱮᱦᱚᱸ ᱧᱮᱞᱚᱜᱚᱜ ᱠᱟᱱᱟ ᱡᱮ ᱟᱹᱰᱤ ᱟᱹᱰᱤ ᱜᱟᱱ ᱟᱵᱚ ᱟᱹᱫᱤᱵᱟᱹᱥᱤ ᱠᱚᱵᱚ ᱵᱚᱧᱪᱤᱛᱚ ᱟᱠᱟᱱᱟ, ᱡᱟᱦᱟᱸ ᱠᱚᱫᱚ ᱟᱵᱚᱱᱟᱜ ᱡᱟᱦᱟᱸ ᱡᱚᱭ ᱡᱚᱦᱟᱨ ᱥᱮ ᱵᱤᱫᱷᱚᱵᱟ ᱵᱷᱟᱛᱟ, ᱱᱚᱣᱟ ᱠᱚᱦᱚᱸ ᱮᱠᱷᱚᱱᱳ ᱟᱹᱣᱨᱤ ᱠᱚ ᱧᱟᱢᱟ᱾ ᱱᱚᱣᱟ ᱡᱟᱛᱮ ᱞᱚᱜᱚᱱ ᱛᱮᱠᱚ ᱧᱟᱢ ᱢᱟ, ᱱᱚᱣᱟ ᱞᱟᱹᱜᱤᱫ ᱦᱚᱸ ᱟᱵᱚᱣᱟᱜ ᱫᱟᱹᱵᱤ ᱥᱟᱠᱟᱢ ᱱᱚᱰᱮ ᱮᱢ ᱢᱮᱱᱟᱜᱼᱟ᱾ ᱴᱳᱴᱟᱞ 22 ᱫᱚᱯᱷᱟ ᱫᱟᱹᱵᱤ ᱟᱛᱮ ᱛᱮᱦᱮᱧ ᱫᱚ ᱱᱚᱰᱮ ᱟᱵᱚ ᱦᱩᱜᱽᱞᱤ ᱡᱮᱞᱟ DM ᱴᱷᱮᱱ ᱱᱚᱣᱟ ᱫᱟᱹᱵᱤ ᱥᱟᱠᱟᱢ ᱥᱚᱫᱚᱨ ᱦᱩᱭᱮᱱᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱦᱩᱰᱤᱧ ᱠᱚᱫᱚ ᱥᱚᱱᱚᱛ ᱫᱩᱞᱟᱹᱲ ᱟᱨ ᱢᱟᱨᱟᱝ ᱠᱚᱫᱚ ᱡᱚᱦᱟᱨ ᱮᱢ ᱠᱟᱛᱮ ᱱᱚᱰᱮ ᱜᱤᱧ ᱛᱷᱩᱠᱟᱹᱢ ᱠᱮᱫ ᱛᱟᱵᱚᱱᱟ᱾ ᱡᱚᱦᱟᱨ ᱜᱮ᱾